ᱥᱟᱱᱛᱟᱲᱤ ᱥᱟᱶᱦᱮᱫ ᱨᱮᱱ ᱧᱩᱛᱩᱢᱟᱱ ᱚᱱᱚᱬᱦᱤᱭᱟᱹ ᱠᱚ ᱢᱩᱫᱽᱨᱮ ᱴᱷᱟᱠᱩᱨ ᱯᱨᱚᱥᱟᱫᱽ ᱢᱩᱨᱢᱩ ᱫᱚ ᱠᱟᱱᱟᱭ ᱢᱤᱫ ᱧᱩᱢ ᱩᱨᱩᱢ ᱚᱱᱚᱬᱦᱤᱭᱟᱹ᱾ ᱩᱱᱤ ᱫᱚ 2 ᱡᱟᱱᱩᱣᱟᱨᱤ 1931 ᱠᱷᱨᱤᱥᱴᱟᱵᱫᱚ ᱵᱤᱦᱟᱨ, ᱱᱤᱛᱟᱜ ᱡᱷᱟᱲᱠᱷᱚᱸᱰ ᱨᱟᱡᱽᱥᱴᱨᱤ ᱨᱮᱭᱟᱜ ᱯᱩᱨᱵᱚ ᱥᱤᱝᱵᱷᱩᱢ ᱡᱤᱞᱟᱹ ᱨᱮᱭᱟᱜ ᱯᱚᱴᱠᱟ ᱛᱷᱟᱱᱟ ᱟᱣᱛᱟ ᱨᱮ ᱢᱮᱱᱟᱜ ᱟᱨᱟᱜ ᱵᱩᱨᱩ ᱥᱩᱨ ᱞᱳᱣᱟᱰᱤ ᱟᱛᱳ ᱨᱮᱭ ᱡᱟᱱᱟᱢ ᱞᱮᱱᱟ᱾ ᱟᱡ ᱨᱮᱱ ᱟᱭᱳ ᱵᱟᱵᱟ ᱛᱟᱹᱠᱤᱱᱟᱜ ᱧᱩᱛᱩᱢ ᱫᱚ ᱨᱩᱠᱢᱤᱱᱤ ᱢᱩᱨᱢᱩ ᱟᱨ ᱪᱷᱳᱴᱨᱟᱭ ᱢᱩᱨᱢᱩ᱾ ᱟᱭᱟᱜ ᱡᱤᱭᱚᱱ ᱨᱮᱭᱟᱜ ᱜᱩᱛᱩ ᱜᱟᱞᱟᱝ ᱯᱳᱭᱞᱳ ᱚᱱᱚᱬᱦᱮ ᱟᱸᱜᱟ ᱤᱯᱤᱞ ᱫᱚ 26 ᱡᱩᱱ 1953 ᱠᱷᱨᱤᱥᱴᱟᱵᱫᱚ ᱦᱚᱲ ᱥᱚᱢᱵᱟᱫ ᱯᱟᱛᱷᱟᱢ ᱨᱮ ᱪᱷᱟᱯᱟ ᱥᱚᱫᱚᱨ ᱞᱮᱱᱟ᱾ ᱟᱭᱟᱜ ᱚᱞ ᱚᱱᱚᱬᱦᱮ ᱯᱩᱛᱷᱤ ᱠᱚ ᱨᱮᱭᱟᱜ ᱧᱩᱛᱩᱢ ᱫᱚ ᱦᱩᱭᱩᱜ ᱠᱟᱱᱟ ᱥᱤᱥᱤᱨᱡᱚᱱ ᱨᱟᱹᱲ, ᱚᱱᱚᱬᱦᱮ ᱥᱚᱸᱫᱷᱟᱭᱱᱤ ᱟᱨ ᱟᱨᱟᱜ ᱜᱩᱞᱟᱹᱪᱤ᱾ ᱱᱤᱛᱚᱜ ᱟᱭᱟᱜ ᱚᱞ ᱚᱱᱚᱬᱦᱮ ᱯᱩᱛᱷᱤ ᱠᱚ ᱨᱮᱭᱟᱜ ᱚᱱᱩᱨᱚᱢ ᱵᱚᱱ ᱦᱟᱛᱟᱣ ᱞᱮᱜᱮ᱾ ᱥᱤᱥᱤᱨᱡᱚᱱ ᱨᱟᱹᱲ᱾ ᱴᱷᱟᱠᱩᱨ ᱯᱨᱚᱥᱟᱫᱽ ᱢᱩᱨᱢᱩᱣᱟᱜ ᱱᱤᱪᱷᱚᱨᱟ ᱯᱳᱭᱞᱳ ᱚᱱᱚᱬᱦᱮ ᱯᱩᱛᱷᱤ ᱫᱚ ᱦᱩᱭᱩᱜ ᱠᱟᱱᱟ ᱥᱤᱥᱤᱨᱡᱚᱱ ᱨᱟᱹᱲ᱾ ᱱᱚᱣᱟ ᱯᱩᱛᱷᱤ ᱫᱚ 2003 ᱠᱷᱨᱤᱥᱴᱟᱵᱫᱚ ᱨᱮᱭᱟᱜ ᱯᱷᱮᱵᱽᱨᱩᱣᱟᱨᱤ ᱪᱟᱸᱫᱚ ᱩᱪᱷᱟᱹᱱ ᱥᱚᱫᱚᱨ ᱟᱠᱟᱱᱟ ᱨᱟᱸᱪᱤ ᱨᱮᱭᱟᱜ ᱥᱩᱫᱚᱨᱥᱚᱱ ᱯᱨᱮᱥ ᱠᱷᱚᱱ᱾ ᱩᱪᱷᱟᱹᱱᱤᱡ ᱫᱚ ᱠᱚᱵᱤ ᱦᱚᱯᱚᱱ ᱚᱱᱩᱡᱽ ᱢᱩᱨᱢᱩ᱾ ᱱᱚᱣᱟ ᱯᱩᱛᱷᱤ ᱫᱚᱭ ᱥᱚᱯᱨᱚᱫ ᱟᱠᱟᱫᱟ ᱟᱡ ᱟᱭᱳ ᱨᱩᱠᱢᱤᱱᱤ ᱢᱩᱨᱢᱩ ᱫᱤᱥᱟᱹᱛᱮ᱾ ᱥᱤᱥᱤᱨᱡᱚᱱ ᱨᱟᱹᱲ ᱯᱩᱛᱷᱤ ᱜᱮ ᱚᱱᱚᱬᱦᱤᱭᱟᱹ ᱴᱷᱟᱠᱩᱨ ᱯᱨᱚᱥᱟᱫᱽ ᱢᱩᱨᱢᱩ ᱫᱚ ᱚᱱᱚᱬᱦᱤᱭᱟᱹ ᱞᱮᱠᱟᱛᱮ ᱥᱟᱶᱦᱮᱫ ᱟᱠᱷᱲᱟ ᱨᱮᱭ ᱢᱟᱱᱚᱛ ᱴᱷᱟᱶ ᱮᱢ ᱟᱠᱟᱫᱮᱭᱟ᱾ ᱥᱤᱥᱤᱨᱡᱚᱱ ᱨᱟᱹᱲ ᱚᱱᱚᱬᱦᱮ ᱯᱩᱛᱷᱤ ᱨᱮᱭᱟᱜ ᱥᱤᱥᱤᱨᱡᱚᱱ ᱨᱟᱹᱲ ᱚᱱᱚᱬᱦᱮ ᱫᱚ ᱰᱚᱠᱴᱚᱨ ᱰᱚᱢᱚᱱ ᱥᱟᱦᱩ ᱥᱚᱢᱤᱨ ᱦᱤᱱᱫᱤ ᱯᱟᱹᱨᱥᱤ ᱛᱮᱦᱚᱸᱭ ᱛᱚᱨᱡᱚᱢᱟ ᱟᱠᱟᱫᱟ, ᱡᱟᱦᱟᱸ ᱫᱚ ᱦᱚᱲ ᱥᱚᱢᱵᱟᱫ ᱯᱟᱛᱷᱟᱢ ᱨᱮ ᱩᱪᱷᱟᱹᱱ ᱥᱚᱫᱚᱨ ᱟᱠᱟᱱᱟ᱾ ᱱᱚᱣᱟ ᱞᱟᱥᱟᱲᱦᱮᱫ ᱛᱮ ᱞᱟᱹᱭ ᱞᱟᱹᱠᱛᱤ ᱠᱟᱱᱟ ᱵᱟᱝᱢᱟ ᱱᱚᱣᱟ ᱯᱩᱛᱷᱤ ᱨᱮᱭᱟᱜ ᱡᱟᱹᱥᱛᱤ ᱚᱱᱚᱬᱦᱮ ᱠᱚᱜᱮ ᱦᱟᱱᱟ ᱱᱚᱣᱟ ᱯᱟᱛᱷᱟᱢ ᱠᱚᱨᱮ ᱪᱷᱟᱯᱟ ᱥᱚᱫᱚᱨ ᱟᱠᱟᱱᱟ ᱟᱨ ᱢᱤᱢᱤᱫᱴᱮᱱ ᱚᱱᱚᱬᱦᱮ ᱯᱟᱯᱲᱟᱣ ᱠᱚᱣᱟᱜ ᱡᱤᱣᱤ ᱡᱟᱫᱽᱜᱚ ᱟᱠᱟᱫᱟ᱾ ᱱᱤᱛᱚᱜ ᱵᱚᱱ ᱧᱮᱞ ᱞᱮᱜᱮ ᱟᱭᱟᱜ ᱫᱚᱥᱟᱨ ᱚᱱᱚᱬᱦᱮ ᱯᱩᱛᱷᱤ ᱚᱱᱚᱬᱦᱮ ᱥᱚᱸᱫᱷᱟᱭᱱᱤ᱾ ᱟᱭᱟᱜ ᱫᱚᱥᱟᱨ ᱚᱱᱚᱬᱦᱮ ᱯᱩᱛᱷᱤ ᱚᱱᱚᱬᱦᱮ ᱥᱚᱸᱫᱷᱟᱭᱱᱤ ᱫᱚ 2006 ᱠᱷᱨᱤᱥᱴᱟᱵᱫᱚ ᱥᱩᱫᱚᱨᱥᱚᱱ ᱯᱨᱮᱥ, ᱪᱟᱨᱪ ᱨᱳᱰ, ᱨᱟᱸᱪᱤ ᱠᱷᱚᱱ ᱩᱪᱷᱟᱹᱱ ᱥᱚᱫᱚᱨ ᱟᱠᱟᱱᱟ᱾ ᱩᱪᱷᱟᱹᱱᱤᱡ ᱫᱚ ᱠᱚᱵᱤ ᱦᱚᱯᱚᱱ ᱚᱱᱩᱡᱽ ᱢᱩᱨᱢᱩ᱾ ᱯᱩᱛᱷᱤ ᱫᱚᱭ ᱥᱚᱯᱨᱚᱫ ᱟᱠᱟᱫᱟ ᱚᱱᱚᱬᱦᱤᱭᱟᱹ ᱟᱡ ᱨᱮᱱ ᱜᱮ ᱡᱤᱣᱤ ᱡᱩᱨᱤ ᱚᱧᱡᱚᱞᱤ ᱢᱩᱨᱢᱩᱣᱟᱜ ᱫᱩᱞᱟᱹᱲ ᱩᱭᱦᱟᱹᱨ ᱛᱮ᱾ ᱱᱚᱣᱟ ᱯᱩᱛᱷᱤ ᱨᱮᱫᱚ ᱡᱚᱛᱚ ᱠᱚᱛᱮ 125 ᱜᱚᱴᱟᱝ ᱚᱱᱚᱬᱦᱮ ᱥᱮᱞᱮᱫ ᱢᱮᱱᱟᱜᱼᱟ᱾ ᱚᱱᱚᱬᱦᱮ ᱠᱚ ᱛᱟᱞᱟ ᱛᱮᱫᱚ ᱥᱤᱠᱷᱱᱟᱹᱛ, ᱫᱩᱞᱟᱹᱲ, ᱚᱠᱛᱮ ᱪᱮᱛᱟᱣᱱᱟ ᱟᱨ ᱡᱤᱭᱚᱱ ᱨᱮᱭᱟᱜ ᱥᱩᱠ ᱫᱩᱠ ᱠᱟᱛᱷᱟ ᱠᱚ ᱥᱚᱫᱚᱨ ᱟᱠᱟᱱᱟ᱾ ᱱᱤᱛᱚᱜ ᱵᱚᱱ ᱧᱮᱞᱟ ᱟᱭᱟᱜ ᱛᱮᱥᱟᱨ ᱚᱱᱚᱬᱦᱮ ᱯᱩᱛᱷᱤ ᱟᱨᱟᱜ ᱜᱩᱞᱟᱹᱪᱤ᱾ ᱱᱚᱣᱟ ᱟᱨᱟᱜ ᱜᱩᱞᱟᱹᱪᱤ ᱯᱩᱛᱷᱤ ᱫᱚ ᱥᱟᱨᱱᱟ ᱯᱨᱮᱥ, ᱠᱮᱫᱳ, ᱱᱚᱨᱣᱟ ᱯᱟᱦᱟᱲ, ᱡᱟᱢᱥᱮᱫᱽᱯᱩᱨ ᱠᱷᱚᱱ 2015 ᱠᱷᱨᱤᱥᱴᱟᱵᱫᱚ ᱪᱷᱟᱯᱟ ᱥᱚᱫᱚᱨ ᱟᱠᱟᱱᱟ᱾ ᱚᱱᱚᱬᱦᱮ ᱥᱟᱶ ᱥᱟᱶᱛᱮ ᱥᱮᱨᱮᱧ ᱥᱮᱡ ᱟᱭᱟᱜ ᱜᱟᱹᱦᱤᱨ ᱫᱩᱞᱟᱹᱲ ᱛᱟᱦᱮᱸ ᱠᱟᱱ ᱛᱟᱭᱟ ᱜᱤᱫᱽᱨᱟᱹ ᱵᱤᱫᱟᱹᱞ ᱠᱷᱚᱱ ᱜᱮ᱾ ᱵᱟᱲᱟᱭᱟᱵᱚᱱ ᱟᱭᱟᱜ ᱮᱵᱷᱮᱱ ᱟᱲᱟᱝ ᱫᱚ ᱥᱮᱨᱮᱧ ᱯᱩᱛᱷᱤ ᱜᱮ᱾ ᱟᱫᱚ ᱟᱨᱟᱜ ᱜᱩᱞᱟᱹᱪᱤ ᱨᱮ ᱟᱭᱟᱜ ᱥᱮᱨᱮᱧ ᱜᱟᱞᱚᱪ ᱨᱮᱭᱟᱜ ᱠᱟᱵᱮᱞ ᱜᱮᱞᱮ ᱵᱤᱞᱤ ᱟᱠᱟᱱᱟ᱾ ᱛᱚᱵᱮ ᱥᱮᱨᱮᱧ ᱜᱮ ᱵᱟᱝ, ᱥᱮᱨᱮᱧ ᱥᱟᱶᱛᱮ ᱱᱚᱣᱟ ᱯᱩᱛᱷᱤ ᱨᱮᱫᱚ ᱚᱱᱚᱬᱦᱮ ᱦᱚᱸ ᱥᱮᱞᱮᱫ ᱢᱮᱱᱟᱜᱼᱟ᱾ ᱱᱟᱦᱟᱜ ᱥᱟᱱᱛᱟᱲᱤ ᱚᱱᱚᱬᱦᱮ ᱨᱮᱭᱟᱜ ᱨᱩᱯ ᱢᱩᱴᱷᱟᱹᱱ ᱵᱮᱱᱟᱣ ᱨᱮ ᱴᱷᱟᱠᱩᱨ ᱯᱨᱚᱥᱟᱫᱽ ᱢᱩᱨᱢᱩᱣᱟᱜ ᱮᱱᱮᱢ ᱫᱚ ᱡᱟᱣ ᱫᱤᱥᱟᱹ ᱫᱚᱦᱚ ᱞᱮᱠᱟᱱᱟᱜ ᱠᱟᱱᱟ᱾ ᱪᱮᱫᱟᱜ ᱵᱟᱝᱢᱟ ᱩᱱᱤ ᱫᱚ ᱫᱮᱥ ᱫᱤᱥᱚᱢ ᱨᱮᱭᱟᱜ ᱚᱱᱚᱬᱦᱮ ᱵᱟᱜᱽᱣᱟᱱ ᱨᱮᱭᱟᱜ ᱵᱟᱦᱟ ᱨᱟᱥᱟ ᱪᱮᱯᱮᱡ ᱠᱟᱛᱮ ᱥᱟᱱᱛᱟᱲᱤ ᱥᱟᱶᱦᱮᱫ ᱵᱟᱜᱽᱣᱟᱱ ᱨᱮ ᱨᱚᱵᱚᱡ ᱫᱩᱢᱩᱨ ᱪᱷᱟᱛᱟ ᱵᱮᱱᱟᱣ ᱠᱟᱛᱮ ᱟᱵᱚᱭ ᱪᱟᱞ ᱟᱠᱟᱫ ᱵᱚᱱᱟ ᱚᱱᱚᱬᱦᱮ ᱨᱮᱭᱟᱜ ᱱᱟᱣᱟ ᱥᱟᱫᱽ᱾ ᱴᱷᱟᱠᱩᱨ ᱯᱨᱚᱥᱟᱫᱽ ᱢᱩᱨᱢᱩᱣᱟᱜ ᱜᱩᱛᱩ ᱜᱟᱞᱟᱝ ᱚᱱᱚᱬᱦᱮ ᱠᱚ ᱫᱚ ᱧᱩᱢ ᱵᱷᱤᱱᱟᱹ ᱞᱮᱠᱷᱟᱱ ᱮᱭᱟᱭ ᱜᱚᱴᱟᱝ ᱛᱷᱚᱠ ᱨᱮ ᱦᱟᱹᱴᱤᱧ ᱠᱟᱛᱮ ᱵᱚᱱ ᱜᱟᱞᱢᱟᱨᱟᱣ ᱫᱟᱲᱮᱭᱟᱜᱼᱟ᱾ ᱡᱮᱞᱮᱠᱟ, ᱥᱤᱥᱤᱨᱡᱟᱹᱣᱤᱡ ᱫᱤᱥᱟᱹᱛᱮ, ᱥᱤᱨᱡᱚᱱ ᱵᱟᱵᱚᱫ ᱛᱮᱭᱟᱜ, ᱢᱤᱞᱣᱟᱹ ᱫᱩᱞᱟᱹᱲ ᱵᱷᱟᱵᱽ ᱨᱮᱭᱟᱜ, ᱥᱚᱢᱟᱡᱽ ᱪᱮᱛᱟᱣᱱᱟ ᱟᱱᱟᱜ, ᱨᱚᱲ ᱫᱟᱨᱟᱢ ᱵᱷᱟᱵᱽ ᱨᱮᱭᱟᱜ, ᱱᱟᱱᱟ ᱦᱩᱱᱟᱹᱨ ᱦᱩᱫᱤᱥ ᱵᱩᱫᱤᱥᱟᱜ ᱠᱟᱛᱷᱟ ᱠᱚᱛᱮ ᱜᱟᱞᱟᱝ ᱚᱱᱚᱬᱦᱮ ᱠᱚ, ᱤᱱᱟᱹ ᱵᱮᱜᱚᱨ ᱡᱤᱭᱚᱱ ᱧᱮᱱᱮᱞᱚᱢ ᱢᱮᱱᱟᱜ ᱟᱱ ᱚᱱᱚᱬᱦᱮ᱾ ᱱᱤᱛᱚᱜ ᱚᱱᱟ ᱠᱚᱜᱮ ᱛᱚᱡᱽᱵᱤᱡᱽ ᱠᱟᱛᱮ ᱵᱚᱱ ᱧᱮᱞ ᱞᱮᱜᱮ᱾ ᱥᱤᱥᱤᱨᱡᱟᱹᱣᱤᱡ ᱫᱤᱥᱟᱹᱛᱮ ᱚᱞ ᱟᱠᱟᱫ ᱚᱱᱚᱬᱦᱮ ᱠᱚ᱾ ᱟᱵᱚ ᱦᱚᱲᱟᱜ ᱯᱟᱹᱛᱭᱟᱹᱣ ᱞᱮᱠᱟᱛᱮ ᱪᱟᱸᱫᱚ ᱵᱚᱸᱜᱟ ᱜᱮ ᱥᱤᱥᱤᱨᱡᱟᱹᱣᱤᱡ ᱫᱚ᱾ ᱩᱱᱤᱜᱮ ᱫᱟᱱᱟᱝ ᱫᱟᱲᱮ ᱨᱮᱱ ᱢᱟᱹᱞᱤᱠ, ᱩᱱᱤᱜᱮ ᱟᱹᱜᱩᱭᱤᱡ, ᱩᱱᱤᱜᱮ ᱤᱫᱤᱭᱤᱡ᱾ ᱱᱚᱣᱟ ᱥᱤᱨᱡᱚᱱ ᱯᱩᱨᱤ ᱨᱮᱭᱟᱜ ᱡᱚᱛᱚᱣᱟᱜ ᱜᱮᱭ ᱥᱤᱨᱡᱟᱹᱣ ᱟᱠᱟᱫᱟ ᱩᱱᱤᱜᱮ᱾ ᱱᱚᱣᱟ ᱯᱨᱤᱛᱷᱤᱢᱤ, ᱤᱯᱤᱞ ᱮᱸᱜᱮᱞ, ᱦᱚᱭ ᱫᱟᱜ ᱦᱟᱥᱟ, ᱡᱚᱢᱟᱜ ᱧᱩᱣᱟᱜ ᱮᱢᱟᱱ ᱡᱚᱛᱚᱣᱟᱜ ᱜᱮ᱾ ᱩᱱᱤ ᱫᱚ ᱢᱤᱫᱴᱮᱱ ᱜᱮᱭᱟᱭ, ᱧᱩᱛᱩᱢ ᱜᱮᱛᱟᱭ ᱟᱹᱰᱤ ᱜᱚᱴᱟᱝ᱾ ᱚᱛ ᱥᱮᱨᱢᱟ ᱨᱮᱱ ᱩᱱᱤ ᱢᱟᱹᱞᱤᱠ ᱪᱟᱸᱫᱚ ᱵᱚᱸᱜᱟᱣᱟᱜ ᱜᱩᱱ ᱟᱨ ᱢᱟᱹᱦᱤᱢᱟ ᱫᱚ ᱴᱷᱟᱠᱩᱨ ᱯᱨᱚᱥᱟᱫᱽ ᱢᱩᱨᱢᱩ ᱟᱭᱟᱜ ᱟᱫᱚᱢ ᱚᱱᱚᱬᱦᱮ ᱠᱚᱨᱮᱭ ᱥᱚᱫᱚᱨ ᱟᱠᱟᱫᱟ᱾ ᱡᱮᱞᱮᱠᱟ, ᱢᱤᱫᱴᱮᱱ ᱯᱟᱨᱛᱩᱞ ᱵᱚᱱ ᱧᱮᱞ ᱫᱟᱲᱮᱭᱟᱜᱼᱟ᱾ ᱱᱩᱢᱤᱱ ᱢᱟᱨᱟᱝ ᱦᱟᱦᱟᱲᱟᱜ ᱥᱤᱨᱡᱚᱱ ᱨᱮ, ᱮ ᱴᱷᱟᱹᱠᱩᱨ, ᱤᱧᱟᱹᱜ ᱴᱷᱟᱶ ᱫᱚ ᱟᱢᱟᱜ ᱡᱟᱸᱜᱟ ᱫᱷᱩᱲᱤ ᱠᱷᱚᱱ ᱦᱚᱸ ᱞᱟᱛᱟᱨ ᱨᱮ᱾ ᱚᱦᱚᱝᱠᱟᱨ ᱫᱚ ᱚᱱᱟᱛᱮ ᱢᱚᱱᱮᱨᱮ ᱟᱞᱚᱧ ᱟᱹᱜᱩᱭ ᱢᱟ, ᱵᱚᱦᱚᱜ ᱫᱚ ᱟᱢ ᱴᱷᱮᱱ ᱛᱤᱨᱩᱵ ᱵᱟᱲᱮᱧ ᱫᱚᱦᱚᱭ ᱢᱟ᱾ ᱚᱦᱚᱝᱠᱟᱨ ᱡᱩᱫᱤ ᱦᱤᱡᱩᱜᱼᱟ ᱤᱧᱟᱹᱜ ᱢᱚᱱᱮᱨᱮ, ᱤᱠᱟᱹᱧ ᱠᱚᱭ ᱡᱚᱝᱟ, ᱚᱱᱟ ᱵᱷᱩᱞ ᱡᱮᱢᱚᱱ ᱟᱫᱚ ᱟᱞᱚᱧ ᱫᱚᱦᱲᱟᱭ ᱢᱟ᱾ ᱚᱱᱠᱟᱜᱮ ᱪᱟᱸᱫᱚ ᱴᱷᱮᱱ ᱠᱚᱭ ᱡᱚᱝ, ᱟᱢᱟᱜ ᱧᱩᱛᱩᱢ ᱤᱧᱟᱹᱜ ᱚᱱᱛᱚᱨ ᱨᱮ ᱟᱢ ᱚᱯᱮ ᱞᱮᱱᱠᱷᱟᱱ ᱮᱢᱟᱱ ᱚᱱᱚᱬᱦᱮ ᱠᱚᱨᱮ ᱦᱚᱸ ᱪᱟᱸᱫᱚ ᱵᱚᱸᱜᱟ ᱫᱤᱥᱟᱹᱛᱮ ᱟᱭᱟᱜ ᱢᱚᱱᱮ ᱡᱤᱣᱤ ᱨᱮᱭᱟᱜ ᱱᱟᱱᱟ ᱦᱩᱱᱟᱹᱨ ᱟᱹᱱᱟᱹᱭᱠᱟᱹᱣ ᱥᱚᱫᱚᱨ ᱟᱠᱟᱱᱟ᱾ ᱱᱤᱛᱚᱜ ᱵᱚᱱ ᱧᱮᱞ ᱞᱮᱜᱮ ᱥᱤᱨᱡᱚᱱ ᱵᱟᱵᱚᱫ ᱛᱮᱭᱟᱜ ᱚᱱᱚᱬᱦᱮ ᱠᱚ᱾ ᱥᱤᱨᱡᱚᱱ ᱥᱟᱶ ᱦᱚᱲ ᱦᱚᱯᱚᱱᱟᱜ ᱡᱤᱭᱚᱱ ᱫᱚ ᱥᱟᱝ ᱱᱟᱹᱲᱤ ᱵᱟᱸᱫᱚ ᱱᱟᱹᱲᱤ ᱞᱮᱠᱟᱜᱮ ᱛᱚᱞ ᱢᱮᱱᱟᱜᱼᱟ᱾ ᱚᱱᱟᱛᱮ ᱞᱤᱞᱤ ᱵᱤᱪᱷᱤ ᱥᱤᱨᱡᱚᱱ ᱨᱮᱭᱟᱜ ᱨᱩᱯ, ᱨᱚᱝ, ᱥᱚ, ᱜᱟᱹᱣᱤᱡ ᱮᱢᱟᱱ ᱡᱚᱛᱚ ᱞᱮᱠᱟᱱᱟᱜ ᱟᱹᱱᱟᱹᱭᱠᱟᱹᱣ ᱜᱮ ᱚᱱᱚᱬᱦᱮ ᱛᱟᱞᱟᱛᱮ ᱥᱚᱫᱚᱨ ᱟᱠᱟᱱᱟ᱾ ᱴᱷᱟᱠᱩᱨ ᱯᱨᱚᱥᱟᱫᱽ ᱢᱩᱨᱢᱩᱣᱟᱜ ᱚᱱᱚᱬᱦᱮ ᱛᱟᱞᱟ ᱛᱮᱦᱚᱸ ᱞᱤᱞᱤ ᱵᱤᱪᱷᱤ ᱥᱤᱨᱡᱚᱱ ᱨᱮᱭᱟᱜ ᱠᱟᱛᱷᱟ ᱟᱹᱱᱟᱹᱭᱠᱟᱹᱣ ᱟᱱᱟᱜ ᱨᱩᱯ ᱛᱮ ᱥᱚᱫᱚᱨ ᱟᱠᱟᱱᱟ᱾ ᱡᱮᱞᱮᱠᱟ, ᱩᱥᱩᱞ ᱩᱥᱩᱞ ᱵᱩᱨᱩ ᱥᱮᱨᱢᱟ ᱥᱟᱞᱟᱜ ᱜᱟᱯᱟᱞ ᱢᱟᱨᱟᱣ ᱟᱛᱮᱱ ᱦᱚᱦᱚᱣᱟᱹᱧ ᱠᱟᱱ, ᱦᱮᱸᱫᱮ ᱦᱮᱸᱫᱮ ᱨᱤᱢᱤᱞ ᱵᱩᱨᱩ ᱵᱮᱲᱦᱟᱭ ᱜᱷᱚᱭᱞᱮ ᱵᱟᱲᱟᱭ ᱧᱮᱞᱮ ᱦᱚᱦᱚᱣᱟᱹᱧ ᱠᱟᱱ, ᱱᱟᱣᱟ ᱥᱟᱜᱮᱱ ᱥᱟᱨᱡᱚᱢ ᱥᱟᱠᱟᱢ ᱪᱮᱛᱟᱱ ᱧᱮᱞᱚᱜ ᱠᱟᱱᱟ ᱠᱚ ᱟᱹᱛᱤᱧ ᱞᱩᱜᱩ ᱞᱩᱢᱟᱹᱝ᱾ ᱦᱮᱸᱥᱟᱜ ᱢᱟ ᱪᱚᱴᱮ ᱚᱛᱮᱫ ᱡᱚᱨᱚ ᱵᱟᱲᱮ, ᱦᱚᱦᱚᱣᱟᱹᱧ ᱠᱟᱱ ᱤᱧ ᱜᱮ ᱵᱟᱨᱮ ᱵᱟᱨᱮ᱾ ᱵᱤᱨ ᱡᱮᱞ ᱠᱩᱞᱟᱹᱭ ᱛᱤᱱᱟᱹᱜ ᱢᱟᱦᱠᱟᱞ ᱢᱟᱨᱟᱜ, ᱢᱤᱫ ᱴᱷᱮᱱ ᱟᱹᱛᱤᱧ ᱟᱠᱚ ᱢᱤᱫ ᱛᱮ ᱦᱟᱨᱟᱜ᱾ ᱠᱩᱞᱟᱹᱭ ᱦᱚᱯᱚᱱ ᱤᱧ ᱥᱟᱶ ᱠᱷᱤᱞᱰᱩ ᱛᱤᱱᱟᱹᱜ, ᱨᱤᱢᱤᱞ ᱩᱴᱷᱟᱹᱜ ᱧᱮᱞᱛᱮ ᱮᱱᱮᱡ ᱮ ᱢᱟᱨᱟᱜ᱾ ᱱᱚᱝᱠᱟ ᱜᱮ ᱥᱤᱨᱡᱚᱱ ᱵᱟᱵᱚᱫ ᱛᱮᱭᱟᱜ ᱟᱭᱢᱟ ᱚᱱᱚᱬᱦᱮ ᱨᱮ ᱟᱭᱟᱜ ᱥᱤᱨᱡᱚᱱ ᱵᱟᱵᱚᱫ ᱱᱟᱱᱟ ᱦᱩᱱᱟᱹᱨ ᱟᱹᱱᱟᱹᱭᱠᱟᱹᱣ ᱟᱡ ᱮ ᱥᱚᱫᱚᱨ ᱟᱠᱟᱫᱟ᱾ ᱱᱤᱛᱚᱜ ᱵᱚᱱ ᱧᱮᱞᱟ ᱟᱭᱟᱜ ᱚᱞ ᱢᱤᱞᱣᱟᱹ ᱫᱩᱞᱟᱹᱲ ᱵᱷᱟᱵᱽ ᱨᱮᱭᱟᱜ ᱚᱱᱚᱬᱦᱮ ᱠᱚ᱾ ᱢᱤᱞᱣᱟᱹ ᱢᱚᱱᱮ ᱨᱮᱭᱟᱜ ᱵᱤᱞᱤᱛ ᱵᱟᱞᱟᱝ ᱨᱚᱢᱚᱡᱽ ᱟᱹᱱᱟᱹᱭᱠᱟᱹᱣ ᱟᱨ ᱵᱤᱪᱷᱚᱠ ᱵᱟᱯᱟᱜ ᱛᱮ ᱢᱚᱰᱚᱜ ᱢᱚᱰᱚᱜ ᱡᱤᱣᱤᱞᱚᱜ ᱨᱮᱭᱟᱜ ᱠᱟᱛᱷᱟ ᱢᱤᱞᱣᱟᱹ ᱫᱩᱞᱟᱹᱲ ᱵᱷᱟᱵᱽ ᱨᱮᱭᱟᱜ ᱚᱱᱚᱬᱦᱮ ᱛᱟᱞᱟᱛᱮ ᱥᱚᱫᱚᱨᱚᱜᱼᱟ᱾ ᱚᱱᱠᱟᱱ ᱵᱷᱟᱵᱽ ᱨᱮᱭᱟᱜ ᱟᱭᱢᱟ ᱜᱚᱴᱮᱱ ᱚᱱᱚᱬᱦᱮ ᱜᱮ ᱴᱷᱟᱠᱩᱨ ᱯᱨᱚᱥᱟᱫᱽ ᱢᱩᱨᱢᱩ ᱫᱚᱭ ᱜᱩᱛᱩ ᱜᱟᱞᱟᱝ ᱟᱠᱟᱫᱟ᱾ ᱯᱳᱭᱞᱳ ᱫᱩᱞᱟᱹᱲ ᱨᱮᱭᱟᱜ ᱟᱹᱱᱟᱹᱭᱠᱟᱹᱣ ᱚᱱᱚᱬᱦᱤᱭᱟᱹᱭ ᱥᱚᱫᱚᱨ ᱟᱠᱟᱫᱟ ᱱᱚᱝᱠᱟ᱾ ᱵᱟᱝ ᱫᱚ ᱵᱷᱩᱨᱠᱟᱹ ᱤᱯᱤᱞ ᱥᱮᱨᱢᱟ ᱵᱟᱹᱜᱤ ᱟᱬᱜᱚ ᱟᱠᱟᱱ ᱟᱢ ᱫᱚ ᱤᱧᱟᱹᱜ ᱫᱩᱣᱟᱹᱨ, ᱵᱟᱝ ᱫᱚ ᱠᱩᱠᱢᱩ ᱫᱤᱥᱚᱢ ᱨᱟᱱᱤ ᱠᱟᱱᱮᱢ ᱥᱮᱴᱮᱨ ᱟᱠᱟᱱ ᱥᱟᱠᱭᱟᱛ ᱤᱧ ᱜᱮ ᱫᱩᱞᱟᱹᱲ᱾ ᱪᱮᱫ ᱟᱢ ᱜᱤᱧ ᱧᱮᱞ ᱞᱮᱫ ᱢᱮ ᱯᱳᱭᱞᱳ ᱛᱮᱫᱚ? ᱪᱟᱯᱟᱠᱤᱭᱟᱹ ᱵᱟᱲᱮ ᱵᱩᱴᱟᱹ ᱨᱮᱫᱚ ᱩᱠᱩ ᱩᱠᱩ ᱵᱩᱱᱩᱢ ᱫᱟᱱᱟᱝ ᱠᱷᱚᱱᱟᱜ ᱥᱤᱧ ᱵᱤᱨ ᱢᱟᱱ ᱵᱤᱨ ᱥᱮᱫᱟᱭ ᱥᱮᱸᱫᱽᱨᱟ ᱡᱚᱠᱷᱟ ᱯᱳᱭᱞᱳ ᱫᱩᱞᱟᱹᱲ ᱨᱮᱱᱟᱜ ᱥᱮᱨᱮᱧ ᱨᱟᱹᱲ ᱛᱮ ᱮᱵᱷᱮᱱ ᱠᱮᱜ ᱟᱢ ᱟᱢ ᱜᱮ ᱤᱧᱟᱹᱜ ᱫᱩᱞᱟᱹᱲ᱾ ᱥᱚᱦᱟᱜᱽ ᱯᱮᱨᱮᱡ ᱟᱢᱟᱜ ᱥᱮᱨᱮᱧ ᱟᱸᱡᱚᱢ ᱡᱷᱤᱡ ᱮᱱ ᱛᱤᱧᱟᱹ ᱤᱧᱟᱹᱜ ᱚᱱᱛᱚᱨ ᱫᱩᱣᱟᱹᱨ᱾ ᱚᱱᱠᱟᱜᱮ ᱵᱤᱪᱷᱚᱠ ᱵᱟᱯᱟᱜ ᱨᱮᱭᱟᱜ ᱫᱩᱠᱷᱟᱹᱞ ᱵᱟᱱᱟᱢ ᱨᱟᱦᱟ ᱟᱭᱟᱜ ᱟᱫᱚᱢ ᱟᱫᱚᱢ ᱚᱱᱚᱬᱦᱮ ᱛᱟᱞᱟᱛᱮ ᱨᱟᱣᱟᱣ ᱨᱟᱠᱟᱵ ᱟᱠᱟᱱᱟ᱾ ᱡᱮᱞᱮᱠᱟ, ᱟᱢᱤᱧ ᱫᱤᱥᱟᱹ ᱢᱮᱨᱮ ᱢᱮᱫ ᱫᱟᱜ ᱡᱚᱨᱚᱜ, ᱢᱮᱫ ᱫᱟᱜ ᱡᱚᱨᱚᱜ ᱛᱤᱧ ᱴᱚᱲᱚᱜ ᱴᱚᱲᱚᱜ, ᱛᱷᱤᱨ ᱜᱮ ᱧᱮᱞᱚᱜ ᱨᱮᱦᱚᱸ ᱢᱮᱫ ᱫᱟᱜ ᱢᱚᱛᱤ, ᱛᱷᱤᱨ ᱫᱚ ᱵᱟᱹᱱᱩᱜ ᱛᱤᱧᱟᱹ ᱡᱤᱣᱤ ᱡᱟᱹᱛᱤ᱾ ᱱᱚᱣᱟ ᱢᱮᱫ ᱫᱟᱜ ᱤᱧᱟᱹᱜ ᱫᱩᱞᱟᱹᱲ ᱢᱮᱫ ᱫᱟᱜ, ᱱᱚᱣᱟ ᱛᱮᱜᱮ ᱱᱚᱰᱮ ᱥᱚᱨᱚᱜ ᱵᱮᱱᱟᱜ᱾ ᱡᱚᱨᱚ ᱦᱚᱪᱚ ᱛᱚᱵᱮ ᱫᱩᱞᱟᱹᱲ ᱢᱮᱫ ᱫᱟᱜ, ᱯᱩᱨᱢᱩ ᱦᱚᱪᱚ ᱫᱷᱩᱲᱤ ᱫᱷᱟᱹᱨᱛᱤ ᱨᱮᱱᱟᱜ᱾ ᱱᱚᱝᱠᱟ ᱜᱮ ᱚᱱᱚᱬᱦᱤᱭᱟᱹ ᱫᱚ ᱫᱩᱞᱟᱹᱲ ᱵᱟᱵᱚᱫ ᱟᱭᱟᱜ ᱱᱟᱱᱟ ᱦᱩᱱᱟᱹᱨ ᱟᱹᱱᱟᱹᱭᱠᱟᱹᱣ ᱱᱚᱣᱟ ᱠᱚ ᱚᱱᱚᱬᱦᱮ ᱛᱟᱞᱟᱛᱮᱭ ᱥᱚᱫᱚᱨ ᱟᱠᱟᱫᱟ᱾ ᱱᱤᱛᱚᱜ ᱵᱚᱱ ᱧᱮᱞ ᱞᱮᱜᱮ ᱥᱚᱢᱟᱡᱽ ᱪᱮᱛᱟᱣᱱᱟ ᱟᱭᱟᱜ ᱚᱱᱚᱬᱦᱮ ᱨᱮ ᱚᱠᱟ ᱞᱮᱠᱟ ᱥᱚᱫᱚᱨ ᱟᱠᱟᱱᱟ᱾ ᱥᱚᱢᱟᱡᱽ ᱪᱮᱛᱚᱱ ᱚᱱᱚᱬᱦᱤᱭᱟᱹ ᱛᱟᱦᱮᱸ ᱠᱟᱱᱟ ᱴᱷᱟᱠᱩᱨ ᱯᱨᱚᱥᱟᱫᱽ ᱢᱩᱨᱢᱩ᱾ ᱚᱱᱟᱛᱮ ᱟᱭᱟᱜ ᱚᱱᱚᱬᱦᱮ ᱨᱮ ᱥᱚᱢᱟᱡᱽ ᱨᱮᱭᱟᱜ ᱵᱟᱹᱲᱤᱡᱟᱜ ᱠᱚ ᱞᱚ ᱛᱚᱨᱚᱡ ᱠᱟᱛᱮ ᱥᱚᱢᱟᱡᱽ ᱥᱩᱥᱟᱹᱨ ᱨᱮᱭᱟᱜ ᱟᱨ ᱥᱚᱢᱟᱡᱽ ᱥᱩᱫᱷᱟᱹᱨ ᱨᱮᱭᱟᱜ ᱠᱟᱛᱷᱟ ᱠᱚ ᱡᱟᱹᱥᱛᱤ ᱡᱟᱹᱥᱛᱤ ᱠᱟᱭᱛᱮ ᱥᱚᱫᱚᱨ ᱟᱠᱟᱱᱟ᱾ ᱩᱱᱤ ᱫᱚᱭ ᱵᱟᱰᱟᱭᱟ ᱥᱚᱢᱟᱡᱽ ᱨᱮᱱ ᱞᱟᱹᱣᱲᱤᱭᱟᱹ ᱫᱚᱠᱚ ᱦᱩᱭᱩᱜ ᱠᱟᱱᱟ ᱡᱩᱣᱟᱹᱱ ᱠᱚᱜᱮ᱾ ᱚᱱᱟᱛᱮ ᱩᱱᱠᱩ ᱡᱮᱢᱚᱱ ᱵᱟᱹᱲᱤᱡ ᱰᱟᱦᱟᱨ ᱛᱮ ᱟᱞᱚ ᱠᱚ ᱥᱮᱱᱚᱜ ᱢᱟ, ᱚᱱᱟᱛᱮ ᱩᱱᱠᱩᱭ ᱪᱤᱨᱜᱟᱹᱞ ᱟᱠᱟᱫ ᱠᱚᱣᱟ᱾ ᱦᱟᱯᱲᱟᱢ ᱠᱚᱣᱟᱜ ᱠᱟᱛᱷᱟ ᱠᱷᱚᱱ ᱵᱚᱱ ᱵᱟᱰᱟᱭ ᱟᱹᱜᱩᱭᱮᱫᱟ, ᱦᱚᱲ ᱦᱚᱯᱚᱱ ᱠᱚᱫᱚ ᱠᱟᱹᱢᱤ ᱜᱮ ᱡᱤᱭᱚᱱ ᱨᱮᱭᱟᱜ ᱡᱚᱥ ᱢᱮᱱᱛᱮ ᱠᱚ ᱵᱟᱛᱟᱣ ᱦᱟᱛᱟᱣ ᱟᱠᱟᱫᱟ᱾ ᱚᱱᱟ ᱵᱷᱟᱵᱽᱱᱟ ᱥᱮ ᱚᱱᱟ ᱧᱮᱱᱮᱞᱚᱢ ᱜᱮ ᱚᱱᱚᱬᱦᱤᱭᱟᱹ ᱟᱭᱟᱜ ᱠᱟᱹᱢᱤ ᱨᱮ ᱢᱩᱠᱛᱤ ᱧᱩᱛᱩᱢᱟᱱ ᱚᱱᱚᱬᱦᱮ ᱛᱟᱞᱟᱛᱮᱭ ᱥᱚᱫᱚᱨ ᱟᱠᱟᱫᱟ᱾ ᱚᱱᱚᱬᱦᱤᱭᱟᱹᱭ ᱞᱟᱹᱭ ᱟᱠᱟᱫᱟ, ᱛᱟᱭᱚᱢ ᱟᱠᱟᱱ ᱥᱟᱶᱛᱟ ᱱᱚᱣᱟ ᱟᱢᱟᱜ ᱜᱚᱲᱚᱭ ᱟᱸᱥ ᱞᱮᱱᱟ, ᱪᱮᱫᱟᱜ ᱛᱚᱵᱮ ᱟᱢ ᱫᱚ ᱡᱩᱣᱟᱹᱱ ᱢᱟᱞᱟ ᱡᱚᱯᱮᱢ ᱮᱦᱚᱵ ᱮᱱ? ᱜᱤᱰᱤ ᱠᱟᱛᱟᱢ ᱵᱷᱟᱠᱩᱣᱟ ᱠᱟᱪᱟ, ᱦᱚᱲ ᱠᱚ ᱛᱟᱞᱟ ᱦᱤᱡᱩᱜ ᱢᱮ, ᱠᱟᱹᱢᱤ ᱨᱮᱜᱮ ᱢᱩᱠᱛᱤ ᱧᱟᱢᱟᱢ, ᱦᱚᱲ ᱠᱚ ᱵᱷᱟᱹᱞᱟᱹᱭ ᱠᱟᱹᱢᱤ ᱢᱮ᱾ ᱱᱚᱝᱠᱟ ᱜᱮ ᱟᱭᱟᱜ ᱟᱭᱢᱟ ᱚᱱᱚᱬᱦᱮ ᱛᱟᱞᱟᱛᱮ ᱥᱚᱢᱟᱡᱽ ᱞᱟᱹᱭᱛᱮ ᱱᱟᱱᱟ ᱦᱩᱱᱟᱹᱨ ᱦᱩᱫᱤᱥ ᱵᱩᱫᱤᱥ ᱥᱚᱫᱚᱨ ᱟᱠᱟᱱᱟ᱾ ᱱᱤᱛᱚᱜ ᱵᱚᱱ ᱧᱮᱞᱟ ᱨᱚᱲ ᱫᱟᱨᱟᱢ ᱵᱷᱟᱵᱽ ᱨᱮᱭᱟᱜ ᱚᱱᱚᱬᱦᱮ ᱠᱚ᱾ ᱟᱭᱟᱜ ᱟᱫᱚᱢ ᱚᱱᱚᱬᱦᱮ ᱠᱚᱨᱮ ᱫᱚ ᱨᱚᱲ ᱫᱟᱨᱟᱢ ᱟᱲᱟᱝ ᱦᱚᱸ ᱨᱟᱣᱟᱣ ᱨᱟᱠᱟᱵ ᱟᱠᱟᱱᱟ᱾ ᱩᱱᱤ ᱫᱚ ᱥᱮᱫᱟᱭ ᱦᱩᱞ ᱨᱮᱭᱟᱜ ᱱᱟᱜᱟᱢ ᱫᱤᱥᱟᱹ ᱦᱚᱪᱚ ᱠᱟᱛᱮ ᱵᱟᱹᱭᱨᱤ ᱠᱚ ᱵᱤᱨᱩᱫᱷ ᱞᱟᱹᱲᱦᱟᱹᱭ ᱨᱮᱭᱟᱜ ᱤᱥᱟᱹᱨᱟᱭ ᱮᱢ ᱟᱠᱟᱫᱟ᱾ ᱡᱟᱦᱟᱸᱭ ᱥᱤᱵᱟᱹᱲᱤᱭᱟᱹ ᱠᱚ ᱠᱷᱟᱹᱛᱤᱨ ᱨᱮᱸᱜᱮᱡ ᱱᱟᱪᱟᱨ ᱢᱮᱦᱱᱩᱛᱤ ᱦᱚᱲᱟᱜ ᱡᱤᱭᱚᱱ ᱨᱮ ᱱᱩᱱᱟᱹᱜ ᱫᱩᱠ ᱫᱟᱸᱫᱤ, ᱩᱱᱠᱩ ᱵᱤᱨᱩᱫᱷ ᱚᱱᱚᱬᱦᱤᱭᱟᱹᱭ ᱦᱩᱞᱥᱟᱹᱭ ᱟᱲᱟᱝ ᱥᱚᱫᱚᱨ ᱟᱠᱟᱫᱼᱟ᱾ ᱡᱮᱢᱚᱱ, ᱤᱧ ᱡᱚᱠᱷᱚᱱ ᱮᱵᱷᱮᱱᱟᱹᱧ ᱧᱤᱫᱟᱹ ᱛᱟᱞᱟ ᱧᱤᱫᱟᱹ, ᱜᱤᱫᱽᱨᱟᱹ ᱠᱚ ᱛᱤᱧᱟᱹᱜ ᱨᱮᱸᱜᱮᱡ ᱨᱟᱜ ᱟᱸᱡᱚᱢ ᱛᱮ, ᱩᱱ ᱫᱚ ᱟᱹᱰᱤ ᱠᱟᱹᱦᱤᱥ ᱜᱤᱧ ᱟᱹᱭᱠᱟᱹᱣᱟ, ᱮᱫᱽᱨᱮ ᱟᱨ ᱦᱤᱨᱠᱷᱟᱹ ᱛᱤᱧ ᱥᱮᱸᱜᱮᱞ ᱩᱛᱟᱹᱨᱚᱜᱼᱟ᱾ ᱮᱫᱽᱨᱮ ᱟᱨ ᱦᱤᱨᱠᱷᱟᱹ ᱫᱚ ᱥᱚᱢᱟᱡᱽ ᱵᱮᱵᱚᱥᱛᱷᱟ ᱪᱮᱛᱟᱱ, ᱡᱟᱦᱟᱸ ᱨᱮ ᱨᱮᱸᱜᱮᱡ ᱦᱚᱲ ᱫᱚ ᱨᱮᱸᱜᱮᱡ ᱜᱮ ᱟᱨ ᱠᱤᱯᱤᱥᱟᱹᱲ ᱠᱷᱟᱱ ᱠᱷᱩᱵ ᱠᱚ ᱠᱤᱥᱟᱹᱲ᱾ ᱦᱩᱠᱨᱟᱹᱣ ᱠᱟᱛᱮ ᱜᱟᱨᱡᱟᱣ ᱥᱟᱱᱟᱧᱟ, ᱠᱤᱯᱤᱥᱟᱹᱲ ᱯᱩᱸᱡᱤᱯᱚᱛᱤ ᱠᱚ, ᱟᱯᱮ ᱫᱚ ᱯᱟᱹᱯᱤ, ᱠᱟᱹᱭᱫᱷᱤ, ᱟᱯᱮ ᱜᱮ ᱤᱧ ᱫᱚᱯᱮ ᱥᱤᱵᱟᱹᱲ ᱥᱤᱴᱷᱟᱹᱣ ᱟᱠᱟᱫᱤᱧᱟ᱾ ᱤᱧᱟᱹᱜ ᱥᱤᱵᱟᱹᱲ ᱥᱤᱴᱷᱟᱹ ᱚᱱᱛᱚᱨ ᱛᱩᱞᱤ ᱨᱮ ᱥᱟᱞᱜᱟᱣ ᱟᱠᱟᱱᱟ ᱦᱩᱞ ᱥᱮᱸᱜᱮᱞ, ᱦᱩᱞ ᱫᱚ ᱟᱨᱦᱚᱸ ᱦᱩᱭᱩᱜᱼᱟ᱾ ᱱᱚᱝᱠᱟ ᱜᱮ ᱚᱱᱚᱬᱦᱤᱭᱟᱹ ᱩᱱᱠᱩ ᱵᱟᱹᱭᱨᱤ ᱠᱚ ᱵᱤᱨᱩᱫᱷ ᱟᱭᱟᱜ ᱦᱩᱞᱥᱟᱹᱭ ᱟᱲᱟᱝ ᱥᱮ ᱨᱚᱲ ᱫᱟᱨᱟᱢ ᱟᱲᱟᱝ ᱮ ᱥᱚᱫᱚᱨ ᱟᱠᱟᱫᱟ᱾ ᱱᱤᱛᱚᱜ ᱵᱚᱱ ᱧᱮᱞᱟ ᱱᱟᱱᱟ ᱦᱩᱱᱟᱹᱨ ᱦᱩᱫᱤᱥ ᱵᱩᱫᱤᱥᱟᱜ ᱚᱱᱚᱬᱦᱮ ᱠᱚ᱾ ᱚᱱᱚᱬᱦᱮ ᱨᱮᱫᱚ ᱜᱟᱹᱦᱤᱨ ᱦᱩᱫᱤᱥ ᱵᱩᱫᱤᱥ ᱨᱮᱭᱟᱜ ᱠᱟᱛᱷᱟ ᱦᱚᱸ ᱥᱮᱯᱮᱧ ᱛᱟᱦᱮᱱᱟ᱾ ᱚᱱᱚᱬᱦᱤᱭᱟᱹ ᱴᱷᱟᱹᱠᱩᱨ ᱯᱨᱚᱥᱟᱫᱽ ᱦᱚᱸ ᱟᱭᱟᱜ ᱚᱱᱚᱬᱦᱮ ᱛᱟᱞᱟᱛᱮ ᱟᱭᱢᱟ ᱞᱮᱠᱟᱱᱟᱜ ᱫᱤᱥ ᱦᱩᱫᱤᱥᱮ ᱪᱟᱞ ᱟᱠᱟᱫ ᱵᱚᱱᱟ᱾ ᱯᱟᱹᱨᱛᱩᱞ ᱞᱮᱠᱟᱛᱮ ᱟᱭᱟᱜ ᱚᱞ ᱤᱧᱟᱹᱜ ᱟᱨᱡᱟᱣᱟᱜ ᱫᱷᱚᱱ ᱫᱚᱭ ᱵᱟᱸᱫᱤ ᱤᱫᱤ ᱠᱮᱫ ᱚᱱᱚᱬᱦᱮ ᱵᱚᱱ ᱛᱚᱡᱽᱵᱤᱡ ᱫᱟᱲᱮᱭᱟᱜᱼᱟ᱾ ᱱᱚᱣᱟ ᱫᱚ ᱢᱤᱫᱴᱮᱱ ᱨᱩᱯᱚᱠ ᱚᱱᱚᱬᱦᱮ ᱠᱟᱱᱟ ᱥᱮ ᱵᱷᱮᱱᱛᱟ ᱚᱱᱚᱬᱦᱮ ᱠᱟᱱᱟ᱾ ᱱᱚᱣᱟ ᱚᱱᱚᱬᱦᱮ ᱨᱮᱵᱚᱱ ᱧᱮᱞᱟ, ᱚᱱᱚᱬᱦᱤᱭᱟᱹ ᱫᱚ ᱢᱤᱫ ᱪᱟᱹᱥᱤ ᱪᱤᱱᱛᱮ ᱟᱭᱟᱜ ᱟᱨᱡᱟᱣᱟᱜ ᱦᱳᱲᱳ ᱠᱷᱟᱹᱨᱟᱹᱭ ᱨᱮᱭ ᱟᱹᱜᱩ ᱡᱟᱣᱨᱟ ᱟᱠᱟᱫᱟ᱾ ᱧᱤᱫᱟᱹ ᱵᱮᱲᱟᱭ ᱧᱮᱞ ᱮᱫᱟ, ᱠᱤᱥᱟᱹᱲ ᱵᱚᱸᱜᱟ ᱫᱚ ᱟᱭᱟᱜ ᱟᱨᱡᱟᱣᱟᱜ ᱥᱚᱱᱟ ᱫᱟᱱᱟ ᱥᱤᱠ ᱦᱳᱲᱳ ᱵᱟᱸᱫᱤ ᱠᱟᱛᱮᱭ ᱠᱩᱢᱵᱽᱲᱩ ᱤᱫᱤᱭᱮᱫᱟ᱾ ᱩᱱ ᱡᱚᱠᱷᱮᱡ ᱟᱡ ᱦᱚᱸ ᱡᱮᱢᱚᱱ ᱥᱟᱶᱛᱮᱭ ᱤᱫᱤ ᱛᱚᱨᱟᱭᱮ ᱢᱟ, ᱚᱱᱟ ᱞᱟᱹᱜᱤᱫ ᱩᱱᱤ ᱴᱷᱮᱱ ᱱᱮᱦᱚᱨ ᱡᱚᱦᱟᱨ ᱞᱮᱫ ᱨᱮᱦᱚᱸ ᱩᱱᱤ ᱫᱚ ᱵᱟᱭ ᱤᱫᱤ ᱞᱮᱫᱮᱭᱟ᱾ ᱠᱟᱛᱷᱟᱭ, ᱢᱟᱹᱱᱢᱤ ᱵᱚᱱ ᱜᱩᱡᱩᱜ ᱨᱮᱦᱚᱸ ᱟᱵᱚᱣᱟᱜ ᱥᱤᱨᱡᱚᱱᱥᱤᱞ ᱠᱟᱹᱢᱤ ᱠᱚᱫᱚ ᱡᱟᱭᱡᱩᱜᱽ ᱡᱮᱣᱮᱫ ᱛᱟᱦᱮᱱᱟ᱾ ᱢᱚᱦᱟᱠᱟᱞ ᱥᱮ ᱚᱠᱛᱮ ᱨᱮᱱ ᱢᱟᱹᱞᱤᱠ ᱠᱤᱥᱟᱹᱬ ᱵᱚᱸᱜᱟ ᱪᱤᱱᱛᱮ ᱢᱟᱹᱱᱢᱤᱭᱟᱜ ᱟᱨᱡᱟᱣᱟᱜ ᱥᱮ ᱥᱤᱨᱡᱟᱹᱣᱟᱜ ᱠᱟᱹᱢᱤ ᱜᱮ ᱥᱟᱶᱛᱮ ᱠᱟᱛᱮᱭ ᱤᱫᱤᱭᱟ, ᱢᱟᱹᱱᱢᱤ ᱫᱚ ᱵᱟᱝ᱾ ᱱᱚᱣᱟ ᱠᱟᱛᱷᱟ ᱜᱮ ᱚᱱᱚᱬᱦᱤᱭᱟᱹ ᱵᱷᱮᱱᱛᱟ ᱠᱟᱛᱮᱫ ᱮ ᱢᱮᱱ ᱟᱠᱟᱫᱟ, ᱱᱤᱥᱩᱱ ᱛᱮᱨᱫᱮᱡ ᱧᱤᱫᱟᱹ ᱠᱩᱸᱵᱟᱹ ᱠᱷᱚᱱᱤᱧ ᱠᱚᱠᱚᱭᱚᱜ ᱠᱟᱱᱟ, ᱠᱷᱟᱹᱨᱟᱹᱭ ᱨᱤᱧ ᱧᱮᱞᱮ ᱚᱠᱚᱭ ᱪᱚᱝ᱾ ᱧᱮᱞᱮ ᱠᱟᱹᱱᱟᱹᱧ ᱩᱢᱟᱹᱲ ᱮᱫᱟᱭ ᱠᱷᱟᱹᱪᱞᱟᱹᱜ ᱛᱮ, ᱰᱟᱹᱝ ᱠᱷᱚᱱ ᱵᱟᱸᱫᱤ ᱨᱮ ᱥᱚᱱᱟ ᱫᱟᱱᱟ ᱤᱧᱟᱹᱜ ᱟᱨᱡᱟᱣᱟ᱾ ᱟᱨ ᱤᱧ ᱠᱷᱟᱱ ᱫᱚᱭ ᱵᱟᱹᱜᱤ ᱜᱤᱰᱤ ᱟᱹᱫᱤᱧᱟ ᱮᱥᱠᱟᱨ ᱜᱮ ᱮᱠᱮᱱ ᱠᱷᱟᱹᱨᱟᱹᱭ᱾ ᱦᱚᱴᱟᱜ ᱜᱤᱰᱤ ᱵᱩᱥᱩᱵ ᱟᱨ ᱚᱴᱟᱝ ᱜᱤᱰᱤ ᱯᱮᱴᱮᱡ ᱞᱮᱠᱟ ᱡᱮᱢᱚᱱ ᱤᱧ ᱟᱨᱡᱟᱣᱤᱡ ᱦᱚᱸ ᱯᱮᱴᱮᱡ ᱜᱮ᱾ ᱟᱭᱟᱜ ᱜᱟᱹᱰᱤ ᱨᱮᱫᱚ ᱴᱷᱟᱶ ᱜᱮ ᱵᱟᱹᱱᱩᱜ ᱛᱤᱧᱟᱹ᱾ ᱱᱚᱜᱼᱚᱭ ᱱᱚᱝᱠᱟ ᱜᱮ ᱚᱱᱚᱬᱦᱤᱭᱟᱹ ᱟᱭᱟᱜ ᱟᱨᱦᱚᱸ ᱟᱭᱢᱟ ᱚᱱᱚᱬᱦᱮ ᱛᱟᱞᱟᱛᱮ ᱱᱟᱱᱟ ᱦᱩᱱᱟᱹᱨ ᱫᱤᱥ ᱦᱩᱫᱤᱥᱮ ᱪᱟᱞ ᱟᱠᱟᱫ ᱵᱚᱱᱟ᱾ ᱱᱤᱛᱚᱜ ᱵᱚᱱ ᱧᱮᱞᱟ ᱡᱤᱭᱚᱱ ᱧᱮᱱᱮᱞᱚᱢ ᱢᱮᱱᱟᱜ ᱟᱱ ᱚᱱᱚᱬᱦᱮ ᱠᱚ᱾ ᱡᱤᱭᱚᱱ ᱞᱟᱹᱭᱛᱮ ᱟᱭᱢᱟ ᱞᱮᱠᱟᱱᱟᱜ ᱩᱭᱦᱟᱹᱨ ᱟᱹᱱᱟᱹᱭᱠᱟᱹᱣ ᱟᱨ ᱦᱟᱯᱲᱟᱢ ᱠᱚᱣᱟᱜ ᱞᱟᱹᱭ ᱟᱹᱜᱩ ᱠᱟᱛᱷᱟ ᱠᱚᱛᱮ ᱩᱱᱤ ᱫᱚ ᱟᱭᱢᱟ ᱜᱚᱴᱮᱱ ᱚᱱᱚᱬᱦᱮᱭ ᱜᱩᱛᱩ ᱜᱟᱞᱟᱝ ᱟᱠᱟᱫᱟ᱾ ᱚᱱᱟ ᱠᱚᱫᱚ ᱡᱤᱭᱚᱱ ᱧᱮᱱᱮᱞᱚᱢ ᱢᱮᱱᱟᱜ ᱟᱱ ᱚᱱᱚᱬᱦᱮ ᱢᱮᱱᱛᱮ ᱵᱚᱱ ᱢᱮᱱ ᱫᱟᱲᱮᱭᱟᱜᱼᱟ᱾ ᱡᱮᱞᱮᱠᱟ, ᱱᱚᱣᱟ ᱡᱤᱣᱤ ᱛᱩᱸᱵᱟᱹ ᱫᱟᱜ, ᱫᱩᱲᱩᱡ ᱮᱱ ᱥᱮ ᱟᱸᱡᱮᱫ ᱮᱱ, ᱱᱚᱣᱟ ᱡᱤᱣᱤ ᱫᱮᱣᱦᱮ ᱠᱟᱱ, ᱤᱲᱤᱡ ᱮᱱ ᱥᱮ ᱧᱩᱛᱟᱹᱛ ᱮᱱ, ᱠᱟᱸᱥᱟ ᱵᱟᱝ ᱮᱢ ᱫᱩᱞ ᱨᱩᱣᱟᱹᱲ, ᱯᱤᱛᱚᱞ ᱵᱟᱝ ᱥᱮᱢ ᱥᱟᱨᱟᱣᱟ, ᱜᱚᱡ ᱜᱩᱨ ᱠᱟᱛᱮ ᱪᱮᱞᱮ ᱦᱚᱸ ᱵᱟᱝ ᱠᱚ ᱡᱮᱣᱮᱫ ᱵᱮᱨᱮᱫᱚᱜᱼᱟ᱾ ᱵᱟᱰᱟᱭᱟᱵᱚᱱ, ᱱᱚᱣᱟ ᱦᱚᱲᱢᱚ ᱫᱚ ᱦᱟᱥᱟ ᱨᱮ ᱢᱮᱥᱟᱜ ᱨᱮᱦᱚᱸ ᱡᱤᱣᱤ ᱫᱚ ᱵᱟᱝ ᱢᱮᱥᱟᱜᱼᱟ᱾ ᱡᱤᱣᱤ ᱫᱚ ᱛᱤᱥ ᱦᱚᱸ ᱵᱟᱝ ᱢᱚᱦᱚᱨ ᱢᱮᱴᱟᱜᱼᱟ᱾ ᱡᱤᱣᱤ ᱫᱚ ᱡᱟᱣᱜᱮ ᱡᱤᱭᱟᱹᱲ ᱛᱟᱦᱮᱱᱟ᱾ ᱡᱤᱣᱤ ᱨᱮᱭᱟᱜ ᱠᱷᱤᱭᱟᱹᱣ ᱵᱟᱹᱱᱩᱜ, ᱡᱤᱣᱤ ᱨᱮᱭᱟᱜ ᱫᱷᱟᱥᱟᱣ ᱵᱟᱹᱱᱩᱜ, ᱡᱤᱣᱤ ᱫᱚ ᱚᱢᱚᱨ ᱜᱮᱭᱟ᱾ ᱟᱨ ᱱᱚᱣᱟ ᱧᱮᱱᱮᱞᱚᱢ ᱦᱚᱸ ᱟᱭᱟᱜ ᱚᱱᱚᱬᱦᱮ ᱨᱮᱭ ᱥᱚᱫᱚᱨ ᱟᱠᱟᱫᱟ᱾ ᱦᱟᱯᱲᱟᱢ ᱠᱚ ᱞᱟᱹᱭ ᱠᱟᱛᱷᱟ, ᱡᱤᱣᱤ ᱫᱚ ᱛᱟᱦᱮᱱ, ᱵᱟᱝ ᱜᱮ ᱞᱚᱜᱼᱟ ᱡᱤᱣᱤ ᱫᱚ ᱥᱮᱸᱜᱮᱞ ᱛᱮᱫᱚ᱾ ᱦᱟᱥᱟ ᱦᱚᱲᱢᱚ ᱱᱚᱣᱟ ᱦᱟᱥᱟᱜ ᱨᱮᱦᱚᱸ ᱵᱟᱝᱜᱮ ᱦᱟᱥᱟᱜ ᱡᱤᱣᱤ ᱫᱚ ᱦᱚᱲᱢᱚ ᱥᱟᱶ ᱫᱚ᱾ ᱟᱫᱚ ᱱᱚᱜᱼᱚᱭ ᱱᱚᱝᱠᱟ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱡᱮᱜᱮᱛ ᱫᱚ ᱥᱨᱤᱡᱚᱱ, ᱫᱩᱞᱟᱹᱲ, ᱮᱵᱷᱮᱱ ᱟᱲᱟᱝ, ᱨᱚᱲ ᱫᱟᱨᱟᱢ, ᱡᱟᱹᱛ ᱢᱟᱹᱱ, ᱪᱟᱸᱫᱚ ᱯᱟᱹᱛᱭᱟᱹᱣ, ᱡᱤᱭᱚᱱ ᱧᱮᱱᱮᱞᱚᱢ ᱮᱢᱟᱱ ᱵᱷᱟᱵᱽᱱᱟ ᱠᱚᱛᱮ ᱯᱮᱨᱮᱡ ᱪᱮᱲᱮᱢᱟ᱾ ᱱᱤᱛᱚᱜ ᱵᱚᱱ ᱧᱮᱞ ᱞᱮᱜᱮ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱨᱮᱭᱟᱜ ᱠᱷᱟᱥ ᱜᱩᱱ ᱠᱚ᱾ ᱥᱮᱫᱟᱭ ᱠᱷᱚᱱ ᱪᱟᱞᱟᱣ ᱦᱤᱡᱩᱜ ᱠᱟᱱ ᱥᱟᱱᱛᱟᱲᱤ ᱚᱱᱚᱬᱦᱮ ᱨᱮᱭᱟᱜ ᱛᱟᱲᱟᱢ ᱰᱟᱦᱟᱨ ᱱᱟᱣᱟ ᱦᱚᱨᱛᱮ ᱰᱟᱦᱨᱟᱣ ᱤᱫᱤ ᱞᱟᱹᱜᱤᱫ ᱚᱱᱚᱬᱦᱤᱭᱟᱹ ᱫᱚ ᱱᱟᱦᱟᱜ ᱚᱱᱚᱬᱦᱮ ᱨᱮᱭᱟᱜ ᱟᱭᱢᱟ ᱜᱩᱱᱮ ᱟᱯᱱᱟᱨ ᱞᱮᱫᱟ᱾ ᱡᱮᱞᱮᱠᱟ, ᱵᱤᱱᱛᱤ ᱵᱟᱠᱷᱮᱬ ᱟᱨ ᱜᱟᱢ ᱠᱟᱹᱦᱱᱤ ᱨᱮᱭᱟᱜ ᱵᱮᱣᱦᱟᱨ, ᱪᱤᱱᱦᱟᱹ ᱨᱮᱭᱟᱜ ᱤᱥᱟᱹᱨᱟ, ᱥᱩᱨᱤᱭᱟᱞᱤᱡᱚᱢ ᱛᱟᱞᱟᱛᱮ ᱢᱩᱦᱱᱤ ᱥᱤᱨᱡᱟᱹᱣ, ᱟᱨᱦᱚᱸ ᱤᱢᱯᱨᱮᱥᱚᱱᱤᱥᱴ ᱠᱟᱹᱨᱤ ᱨᱮᱭᱟᱜ ᱤᱥᱟᱹᱨᱟ᱾ ᱵᱤᱱᱛᱤ ᱵᱟᱠᱷᱮᱬ ᱨᱮᱭᱟᱜ ᱵᱮᱣᱦᱟᱨ ᱛᱮ ᱱᱟᱦᱟᱜ ᱚᱱᱚᱬᱦᱮ ᱫᱚ ᱱᱟᱣᱟ ᱠᱟᱭᱛᱮ ᱱᱟᱣᱟ ᱨᱩᱯ ᱛᱮ ᱡᱚ ᱵᱟᱦᱟ ᱟᱠᱟᱱᱟ᱾ ᱥᱟᱶᱦᱮᱫ ᱟᱠᱷᱲᱟ ᱨᱮ ᱵᱤᱱᱛᱤ ᱵᱟᱠᱷᱮᱬ ᱨᱮᱭᱟᱜ ᱵᱮᱣᱦᱟᱨ ᱪᱟᱞᱟᱣ ᱦᱤᱡᱩᱜ ᱠᱟᱱᱟ ᱥᱮᱫᱟᱭ ᱠᱷᱚᱱ ᱜᱮ᱾ ᱛᱚᱵᱮ ᱱᱮᱵᱮᱛᱟᱨ ᱫᱚ ᱛᱚᱞᱚᱱᱟ, ᱪᱤᱱᱦᱟᱹᱨ ᱥᱮ ᱯᱨᱚᱛᱤᱠ ᱮᱢᱟᱱ ᱨᱩᱯ ᱛᱮᱦᱚᱸ ᱟᱹᱰᱤ ᱡᱟᱹᱥᱛᱤ ᱵᱮᱣᱦᱟᱨᱚᱜ ᱠᱟᱱᱟ᱾ ᱵᱤᱱᱛᱤ ᱵᱟᱠᱷᱮᱬ ᱫᱚ ᱡᱚᱛᱚ ᱠᱷᱚᱱ ᱢᱟᱲᱟᱝ ᱤᱭᱩᱨᱳᱯ ᱨᱮᱭᱟᱜ ᱚᱱᱚᱬᱦᱮ ᱥᱟᱶᱦᱮᱫ ᱟᱸᱫᱳᱲ ᱨᱮ ᱥᱟᱹᱨᱫᱤ ᱨᱩᱯ ᱛᱮ ᱥᱚᱫᱚᱨ ᱞᱮᱱᱟ᱾ ᱛᱚᱵᱮ ᱱᱟᱣᱟ ᱠᱟᱭᱛᱮ ᱱᱟᱣᱟ ᱨᱩᱯ ᱛᱮ ᱵᱤᱱᱛᱤ ᱵᱟᱠᱷᱮᱬ ᱨᱮᱭᱟᱜ ᱡᱚᱛᱷᱟᱛ ᱨᱩᱯ ᱡᱚ ᱵᱟᱦᱟ ᱚᱪᱚᱭ ᱨᱮ ᱚᱱᱚᱬᱦᱤᱭᱟᱹ ᱜᱮᱴᱮ ᱟᱨ ᱩᱭᱞᱤᱭᱟᱢ ᱵᱟᱴᱞᱟᱨ ᱤᱭᱮᱴᱥ ᱟᱜ ᱮᱱᱮᱢ ᱫᱚ ᱧᱩᱢ ᱧᱟᱢ ᱞᱮᱠᱟᱱᱟᱜ ᱠᱟᱱᱟ᱾ ᱥᱟᱱᱛᱟᱲᱤ ᱚᱱᱚᱬᱦᱮ ᱥᱟᱶᱦᱮᱫ ᱨᱮᱦᱚᱸ ᱢᱤᱫ ᱵᱟᱨ ᱚᱱᱚᱬᱦᱤᱭᱟᱹ ᱠᱚᱣᱟᱜ ᱚᱱᱚᱬᱦᱮ ᱨᱮ ᱵᱤᱱᱛᱤ ᱵᱟᱠᱷᱮᱬ ᱟᱨ ᱜᱟᱢ ᱠᱟᱹᱦᱱᱤ ᱨᱮᱭᱟᱜ ᱥᱚᱨᱮᱥ ᱨᱩᱯ ᱧᱮᱞ ᱧᱟᱢᱚᱜᱼᱟ᱾ ᱩᱱᱠᱩ ᱢᱩᱫᱽᱨᱮ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱧᱩᱛᱩᱢ ᱫᱚ ᱡᱚᱛᱚ ᱠᱷᱚᱱ ᱢᱟᱲᱟᱝ ᱧᱩᱢ ᱦᱟᱞᱟᱝᱚᱜᱼᱟ᱾ ᱩᱱᱤ ᱫᱚ ᱦᱚᱲ ᱦᱚᱯᱚᱱᱟᱜ ᱵᱤᱱᱛᱤ ᱵᱟᱠᱷᱮᱬ ᱟᱨ ᱜᱟᱢ ᱠᱟᱹᱦᱱᱤ ᱨᱮᱭᱟᱜ ᱠᱟᱛᱷᱟ ᱠᱚ ᱟᱭᱟᱜ ᱚᱱᱚᱬᱦᱮ ᱨᱮᱭ ᱜᱟᱞᱟᱝ ᱢᱮᱥᱟ ᱟᱠᱟᱫᱟ᱾ ᱵᱤᱱᱛᱤ ᱵᱟᱠᱷᱮᱬ ᱨᱮᱭᱟᱜ ᱠᱟᱛᱷᱟ ᱛᱮ ᱟᱭᱟᱜ ᱚᱱᱚᱬᱦᱮ ᱨᱮᱭᱟᱜ ᱩᱨᱜᱟᱹᱱ ᱪᱤᱛᱟᱹᱨ ᱠᱚᱫᱚ ᱫᱟᱹᱨᱭᱟᱹ ᱟᱨ ᱢᱮᱱᱮᱛ ᱛᱮ ᱯᱮᱨᱮᱡ ᱪᱮᱲᱮᱢ ᱟᱠᱟᱱᱟ᱾ ᱱᱚᱣᱟ ᱵᱟᱠᱷᱨᱟ ᱛᱮ ᱟᱭᱟᱜ ᱴᱷᱟᱹᱠᱩᱨ ᱴᱷᱮᱱ ᱱᱮᱦᱚᱨ ᱚᱱᱚᱬᱦᱮ ᱛᱚᱡᱽᱵᱤᱡ ᱠᱟᱛᱮ ᱵᱚᱱ ᱧᱮᱞ ᱫᱟᱲᱮᱭᱟᱜᱼᱟ᱾ ᱡᱮᱞᱮᱠᱟ, ᱮᱴᱚᱢ ᱵᱚᱢᱟ ᱚᱴᱮᱡ ᱧᱮᱞ ᱠᱟᱛᱮ ᱫᱤᱥᱟᱹ ᱦᱤᱡᱩᱜ ᱟᱹᱛ ᱠᱟᱛᱷᱟ, ᱦᱟᱱᱮ ᱥᱮᱨᱢᱟ ᱪᱚᱴᱮ ᱠᱷᱚᱱ ᱥᱮᱸᱜᱮᱞ ᱫᱟᱜ ᱡᱟᱹᱲᱤ ᱞᱮᱱ ᱞᱮᱠᱟ ᱡᱟᱰᱟᱢ ᱡᱟᱰᱟᱢ ᱫᱷᱟᱹᱨᱛᱤ ᱨᱮ ᱮᱭᱟᱭ ᱥᱤᱧ ᱮᱭᱟᱭ ᱧᱤᱫᱟᱹ ᱯᱟᱹᱯᱤ ᱢᱟᱱᱣᱟ ᱠᱚ ᱢᱟᱨᱟᱣ ᱞᱟᱜᱟᱫ, ᱟᱨ ᱵᱟᱝᱠᱷᱟᱱ ᱫᱚ ᱜᱚᱡᱚᱢᱚᱛᱤ ᱦᱟᱹᱛᱤ ᱛᱚᱲᱮ ᱥᱩᱛᱟᱹᱢ ᱛᱮ ᱯᱷᱮᱰ ᱠᱟᱛᱮ ᱞᱟᱲᱟᱣ ᱠᱮᱜᱼᱟᱭ ᱞᱮᱠᱟ ᱡᱟᱸᱜᱟ ᱫᱷᱟᱹᱨᱛᱤ ᱫᱷᱟᱥᱟᱣ᱾ ᱱᱚᱣᱟ ᱚᱱᱚᱬᱦᱮ ᱨᱮ ᱦᱚᱲ ᱵᱤᱱᱛᱤ ᱨᱮᱭᱟᱜ ᱵᱟᱨᱭᱟ ᱜᱷᱚᱴᱚᱱᱟ ᱟᱡ ᱮ ᱥᱚᱫᱚᱨ ᱟᱠᱟᱫᱟ᱾ ᱚᱱᱮ ᱴᱷᱟᱹᱠᱩᱨ ᱡᱤᱣᱤ ᱯᱟᱹᱯᱤ ᱢᱟᱱᱣᱟ ᱠᱚᱣᱟᱜ ᱠᱟᱹᱢᱤ ᱠᱟᱹᱥᱱᱤ ᱧᱮᱞ ᱠᱟᱛᱮ ᱟᱹᱲᱤᱥ ᱛᱮ, ᱵᱮᱡᱟᱨ ᱛᱮ, ᱡᱷᱩᱸᱠ ᱛᱮ ᱮᱭᱟᱭ ᱥᱤᱧ ᱮᱭᱟᱭ ᱧᱤᱫᱟᱹ ᱡᱟᱰᱟᱢ ᱡᱟᱰᱟᱢ ᱥᱮᱸᱜᱮᱞ ᱫᱟᱜ ᱮ ᱡᱟᱹᱲᱤ ᱞᱮᱫ ᱨᱮᱭᱟᱜ ᱠᱟᱛᱷᱟ ᱟᱨ ᱜᱚᱡᱚᱢᱚᱛᱤᱭᱟᱜ ᱫᱷᱟᱹᱨᱛᱤ ᱫᱷᱟᱥᱟᱣ ᱨᱮᱭᱟᱜ ᱠᱟᱛᱷᱟ ᱵᱮᱣᱦᱟᱨ ᱟᱠᱟᱫᱟᱭ᱾ ᱟᱨ ᱚᱱᱟ ᱵᱮᱣᱦᱟᱨ ᱠᱟᱛᱮ ᱚᱱᱚᱬᱦᱤᱭᱟᱹ ᱚᱱᱚᱬᱦᱮ ᱨᱮᱭᱟᱜ ᱢᱮᱢᱮᱱ ᱛᱮᱱᱟᱜ ᱥᱮ ᱚᱱᱚᱬᱦᱮ ᱨᱮᱭᱟᱜ ᱡᱟᱦᱟᱸ ᱛᱮᱛᱮᱫ, ᱚᱱᱟ ᱡᱮᱢᱚᱱᱮ ᱵᱟᱹᱰ ᱵᱚᱨᱠᱮᱛ ᱟᱠᱟᱫᱟ, ᱚᱱᱠᱟᱜᱮ ᱥᱮᱫᱟᱭ ᱥᱟᱶ ᱱᱟᱦᱟᱜ ᱨᱮᱭᱟᱜ ᱢᱤᱫ ᱥᱟᱹᱜᱟᱹᱭ ᱦᱚᱸᱭ ᱛᱚᱯᱚᱞ ᱟᱠᱟᱫᱟ᱾ ᱥᱩᱨᱤᱭᱟᱞᱤᱥᱴ ᱠᱚ ᱞᱮᱠᱟ ᱥᱟᱹᱨᱤᱱ ᱯᱟᱨᱚᱢ ᱡᱚᱜᱚᱛ ᱨᱮᱭᱟᱜ ᱟᱹᱱᱟᱹᱭᱠᱟᱹᱣ ᱟᱛᱮ ᱚᱱᱚᱬᱦᱤᱭᱟᱹ ᱟᱭᱟᱜ ᱚᱱᱚᱬᱦᱮ ᱨᱮ ᱢᱩᱦᱱᱤᱭ ᱥᱤᱨᱡᱟᱹᱣ ᱟᱠᱟᱫᱟ᱾ ᱡᱮᱞᱮᱠᱟ, ᱴᱩᱰᱟᱹᱝ ᱛᱚᱲᱮ ᱥᱩᱛᱟᱹᱢ ᱛᱤᱨᱮ ᱵᱷᱩᱣᱟᱹᱝ, ᱟᱬᱜᱚ ᱦᱤᱡᱩᱜ ᱠᱟᱱ ᱫᱟᱸᱥᱟᱭ ᱮᱱᱮᱡ ᱠᱩᱱᱟᱹᱢᱤ ᱛᱮᱨᱫᱮᱡ, ᱰᱤᱜᱽ ᱰᱤᱜᱽ ᱛᱮᱨᱫᱮᱡ ᱢᱟᱨᱥᱟᱞ ᱨᱮ ᱫᱟᱨᱮ ᱩᱢᱩᱞ ᱦᱚᱸ ᱮᱱᱮᱡ, ᱜᱷᱟᱱᱮ ᱫᱚ ᱮᱛᱚᱢ ᱜᱷᱟᱱᱮ ᱫᱚ ᱠᱚᱸᱭᱮ, ᱦᱚᱭᱛᱮ ᱦᱤᱞᱟᱹᱜ ᱡᱚᱡᱚ ᱫᱟᱨᱮ ᱰᱟᱹᱨ, ᱨᱩᱯᱟᱹᱞᱤ ᱨᱤᱢᱤᱞ ᱥᱟᱡᱽ ᱛᱮ ᱥᱮᱨᱢᱟ ᱥᱟᱡᱚᱜ, ᱛᱮᱨᱫᱮᱡ ᱧᱮᱞ ᱧᱮᱞᱚᱜᱼᱟ ᱮᱛᱟᱝ ᱛᱟᱝ ᱦᱟᱺᱰᱤ, ᱧᱤᱫᱟᱹ ᱛᱮᱠᱷᱟᱱ ᱱᱤᱥᱟᱹ ᱜᱮ ᱞᱟᱜᱟᱜ, ᱛᱮᱨᱫᱮᱡ ᱧᱩ ᱵᱩᱞᱮ ᱧᱤᱫᱟᱹ᱾ ᱱᱚᱜᱼᱚᱭ ᱱᱚᱝᱠᱟ ᱫᱟᱸᱥᱟᱭ ᱠᱩᱱᱟᱹᱢᱤ ᱨᱮᱭᱟᱜ ᱢᱳᱦᱱᱤ ᱪᱤᱛᱟᱹᱨ ᱟᱸᱠ ᱠᱟᱛᱮᱫ ᱚᱱᱚᱬᱦᱤᱭᱟᱹ ᱢᱤᱫ ᱯᱷᱮᱱᱴᱟᱥᱤ ᱥᱤᱨᱡᱟᱹᱣ ᱟᱠᱟᱫᱟ᱾ ᱱᱚᱝᱠᱟ ᱜᱮ ᱤᱢᱯᱨᱮᱥᱚᱱᱤᱥᱴ ᱪᱤᱛᱟᱹᱨ ᱠᱟᱹᱨᱤ ᱨᱮᱭᱟᱜ ᱦᱚᱸ ᱢᱤᱫ ᱵᱟᱨ ᱠᱷᱩᱫᱨᱤ ᱠᱷᱩᱫᱨᱤ ᱨᱩᱯ ᱟᱭᱟᱜ ᱚᱱᱚᱬᱦᱮ ᱨᱮ ᱧᱮᱞ ᱧᱟᱢᱚᱜᱼᱟ᱾ ᱯᱟᱹᱨᱛᱩᱞ ᱞᱮᱠᱟᱛᱮ ᱵᱚᱱ ᱧᱮᱞ ᱫᱟᱲᱮᱭᱟᱜᱼᱟ ᱢᱤᱫᱴᱮᱱ ᱚᱱᱚᱬᱦᱮ᱾ ᱨᱚᱦᱚᱲ ᱵᱩᱨᱩ ᱪᱩᱲᱟᱹ ᱪᱮᱛᱟᱱ ᱛᱮ ᱦᱟᱹᱱᱤ ᱧᱮᱞᱮ ᱢᱮ ᱥᱮᱛᱟᱜ ᱵᱮᱲᱟ ᱰᱤᱜᱤ ᱢᱤᱜᱤ ᱨᱟᱠᱟᱵ ᱠᱟᱱ, ᱟᱡ ᱠᱟᱛᱷᱟᱭ ᱱᱟᱣᱟ ᱵᱟᱹᱦᱩ ᱜᱮ ᱥᱤᱸᱫᱩᱨ ᱥᱟᱡᱽ ᱦᱚᱨᱚᱜ ᱠᱟᱛᱮ ᱫᱟᱹᱣᱲᱟᱹ ᱪᱮᱛᱟᱱ ᱠᱷᱚᱱ ᱴᱩᱴᱩᱨᱤ ᱥᱟᱦᱟ ᱠᱟᱛᱮᱭ ᱠᱚᱠᱚᱭᱚᱜ ᱠᱟᱱ᱾ ᱱᱚᱣᱟ ᱛᱷᱚᱯᱮ ᱨᱮᱫᱚ ᱰᱤᱜᱤ ᱢᱤᱜᱤ ᱵᱮᱲᱟ ᱨᱟᱠᱟᱵᱚᱜ ᱠᱟᱱ ᱨᱮᱭᱟᱜ ᱪᱤᱛᱟᱹᱨ ᱫᱚ ᱪᱤᱛᱟᱹᱨ ᱵᱟᱰᱚᱦᱤ ᱠᱚ ᱞᱮᱠᱟ ᱚᱱᱚᱬᱦᱤᱭᱟᱹᱭ ᱠᱩᱸᱫᱟᱹᱣ ᱨᱟᱠᱟᱵ ᱟᱠᱟᱫᱟ᱾ ᱟᱨᱦᱚᱸ ᱱᱟᱦᱟᱜ ᱚᱱᱚᱬᱦᱤᱭᱟᱹ ᱠᱚᱫᱚ ᱟᱠᱚᱣᱟᱜ ᱚᱱᱚᱬᱦᱮ ᱨᱮ ᱪᱤᱱᱦᱟᱹ ᱨᱮᱭᱟᱜ ᱤᱥᱟᱹᱨᱟ ᱛᱮ ᱵᱮᱧᱡᱚᱱᱟ ᱠᱚ ᱥᱤᱨᱡᱟᱹᱣᱟ᱾ ᱴᱷᱟᱹᱠᱩᱨ ᱯᱨᱚᱥᱟᱫᱟᱜ ᱟᱫᱚᱢ ᱚᱱᱚᱬᱦᱮ ᱨᱮ ᱪᱤᱱᱦᱟᱹ ᱥᱮ ᱥᱤᱢᱵᱚᱞ ᱨᱮᱭᱟᱜ ᱵᱮᱣᱦᱟᱨ ᱦᱚᱸ ᱧᱮᱞ ᱧᱟᱢᱚᱜᱼᱟ᱾ ᱡᱮᱞᱮᱠᱟ, ᱜᱚᱡ ᱵᱟᱨᱟᱠ ᱰᱟᱹᱨ ᱨᱮ ᱟᱨᱟᱜ ᱜᱮ ᱜᱩᱞᱟᱹᱪᱤ ᱫᱚ ᱵᱟᱦᱟᱣ ᱟᱠᱟᱱᱟ᱾ ᱫᱩᱥᱮ ᱡᱩᱨᱤ ᱫᱟᱨᱮ ᱫᱚ ᱫᱮᱡᱚᱜ ᱢᱮ, ᱜᱩᱞᱟᱹᱪᱤ ᱵᱟᱦᱟ ᱫᱚ ᱛᱤᱭᱳᱜ ᱟᱹᱧ ᱢᱮ᱾ ᱟᱢ ᱛᱤᱭᱳᱜ ᱵᱟᱦᱟ ᱫᱚ ᱨᱚᱫ ᱨᱤᱧ ᱨᱮᱵᱮᱫᱟ, ᱥᱩᱫ ᱨᱤᱧ ᱵᱟᱦᱟ ᱢᱚᱥᱚᱫᱟ᱾ ᱱᱚᱣᱟ ᱚᱱᱚᱬᱦᱮ ᱨᱮ ᱟᱨᱟᱜ ᱜᱩᱞᱟᱹᱪᱤ ᱫᱚ ᱫᱩᱞᱟᱹᱲ ᱨᱮᱭᱟᱜ ᱪᱤᱱᱦᱟᱹ ᱥᱮ ᱥᱤᱢᱵᱚᱞ ᱞᱮᱠᱟᱛᱮ ᱵᱮᱣᱦᱟᱨ ᱟᱠᱟᱱᱟ᱾ ᱚᱱᱚᱬᱦᱮ ᱠᱟᱹᱨᱤ ᱥᱮᱫ ᱛᱮᱦᱚᱸ ᱩᱱᱤ ᱫᱚ ᱱᱟᱯᱟᱭ ᱱᱟᱯᱟᱭ ᱟᱹᱲᱟᱹ ᱠᱚ ᱜᱟᱞᱟᱝ ᱢᱮᱥᱟ ᱠᱟᱛᱮ ᱢᱚᱡᱽ ᱪᱷᱚᱱᱫᱚ ᱨᱮᱭᱟᱜ ᱫᱚᱞᱮ ᱛᱮ, ᱟᱵᱷᱨᱟᱱ ᱨᱮᱭᱟᱜ ᱥᱟᱡᱟᱣᱱᱟ ᱛᱮ ᱟᱨ ᱱᱟᱱᱟ ᱦᱩᱱᱟᱹᱨ ᱨᱟᱥᱟ ᱪᱚᱰᱚᱨ ᱠᱟᱛᱮ ᱟᱭᱟᱜ ᱠᱟᱵᱮᱞᱮ ᱥᱚᱫᱚᱨ ᱟᱠᱟᱫᱟ᱾ ᱟᱫᱚ ᱡᱚᱛᱚ ᱠᱷᱚᱱ ᱢᱩᱪᱟᱹᱫ ᱨᱮ ᱞᱟᱹᱭ ᱜᱟᱱᱚᱜᱼᱟ, ᱟᱭᱟᱜ ᱚᱱᱚᱬᱦᱮ ᱥᱟᱫᱷᱟᱱᱟ ᱫᱚ ᱮᱛᱚᱦᱚᱵ ᱞᱮᱱᱟ ᱥᱮᱫᱟᱭ ᱨᱮᱱ ᱚᱱᱚᱬᱦᱤᱭᱟᱹ ᱠᱚᱣᱟᱜ ᱩᱫᱩᱜ ᱰᱟᱦᱟᱨ ᱥᱚᱛᱚᱜ ᱠᱟᱛᱮᱫ ᱜᱮ᱾ ᱛᱚᱵᱮ ᱛᱟᱭᱚᱢ ᱫᱟᱨᱟᱢ ᱩᱱᱤ ᱫᱚ ᱱᱟᱦᱟᱜ ᱚᱱᱚᱬᱦᱮ ᱨᱮᱭᱟᱜ ᱰᱟᱦᱟᱨ ᱟᱯᱱᱟᱨ ᱠᱟᱛᱮᱫ ᱚᱱᱚᱬᱦᱮᱭ ᱜᱩᱛᱩ ᱜᱟᱞᱟᱝ ᱟᱠᱟᱫᱼᱟ᱾ ᱥᱟᱱᱛᱟᱲᱤ ᱚᱱᱚᱬᱦᱮ ᱥᱟᱶᱦᱮᱫ ᱦᱟᱨᱟᱵᱩᱨᱩ ᱨᱮ ᱟᱭᱟᱜ ᱧᱩᱛᱩᱢ ᱫᱚ ᱡᱟᱭᱡᱩᱜᱽ ᱫᱤᱥᱟᱹ ᱛᱟᱦᱮᱱᱟ᱾